ᱥᱚᱝᱵᱤᱫᱷᱟᱱ ᱥᱮᱬᱟᱭ ᱢᱮ, ᱟᱹᱭᱫᱟᱹᱨ ᱦᱟᱛᱟᱣ ᱢᱮ᱾ ᱥᱚᱝᱵᱤᱫᱷᱟᱱ ᱥᱮᱬᱟᱭ ᱢᱮ, ᱟᱹᱭᱫᱟᱹᱨ ᱦᱟᱛᱟᱣ ᱢᱮ᱾ ᱦᱮᱸ ᱜᱟᱛᱮ ᱠᱚ, ᱱᱚᱣᱟ ᱠᱟᱛᱷᱟ ᱪᱮᱫᱟᱜ ᱤᱧ ᱢᱮᱱᱮᱫ ᱠᱟᱱᱟ, ᱡᱮ ᱵᱚᱞᱮ ᱟᱯᱮ ᱛᱷᱟᱢᱵᱱᱮᱞ ᱨᱮ ᱢᱤᱫᱴᱟᱝ ᱦᱩᱰᱤᱧ ᱢᱟᱪᱷᱟ ᱱᱟᱦᱟᱜ ᱯᱳᱥᱴᱟᱨ ᱯᱮ ᱧᱮᱞ ᱠᱮᱫᱟ ᱥᱮ ᱢᱤᱫᱴᱟᱝ ᱵᱤᱜᱽᱜᱟᱯᱚᱱ ᱯᱮ ᱧᱮᱞ ᱠᱮᱫᱟ᱾ ᱚᱱᱟ ᱵᱤᱜᱽᱜᱟᱯᱚᱱ ᱦᱚᱛᱮ ᱛᱮ ᱛᱤᱦᱤᱧ ᱟᱵᱚ ᱜᱚᱴᱟ ᱢᱟᱞᱫᱟ ᱰᱤᱥᱴᱨᱤᱠᱴ ᱨᱮᱱ ᱡᱟᱦᱟᱸ ᱛᱤᱱᱟᱹᱜ ᱜᱮ ᱥᱟᱱᱛᱟᱞ ᱦᱚᱯᱚᱱ ᱢᱮᱱᱟᱜ ᱵᱚᱱᱟ, ᱥᱮ ᱮᱴᱟᱜ ᱮᱴᱟᱜ ᱡᱟᱭᱜᱟ ᱨᱮᱱ ᱦᱚᱸ, ᱜᱚᱴᱟ ᱵᱷᱟᱨᱚᱛ ᱫᱤᱥᱚᱢ ᱥᱟᱱᱛᱟᱞ ᱦᱚᱸ ᱵᱟᱲᱟᱭ ᱫᱚᱦᱚ ᱠᱟᱜ ᱫᱚ ᱟᱹᱰᱤ ᱛᱮ ᱡᱟᱹᱨᱩᱨᱤ ᱠᱟᱱᱟ ᱵᱚᱭᱦᱟ᱾ ᱛᱚ ᱤᱧ ᱞᱟᱹᱭ ᱯᱮ ᱠᱟᱱᱟ, ᱡᱟᱦᱟᱸ ᱤᱱᱴᱨᱳ ᱨᱮ ᱥᱮ ᱡᱟᱦᱟᱸ ᱛᱷᱟᱢᱵᱱᱮᱞ ᱨᱮᱵᱚᱱ ᱧᱮᱞ ᱠᱮᱫᱟ ᱚᱱᱟ ᱵᱤᱜᱽᱜᱟᱯᱚᱱ, ᱚᱱᱟ ᱵᱤᱜᱽᱜᱟᱯᱚᱱ ᱦᱚᱛᱮ ᱛᱮ ᱟᱵᱚ ᱛᱤᱦᱤᱧ ᱥᱚᱢᱟᱡᱽ ᱥᱩᱥᱟᱹᱨᱤᱭᱟᱹ, ᱜᱚᱢᱠᱮ ᱜᱟᱹᱠᱷᱩᱲᱤᱭᱟᱹ, ᱫᱟᱫᱟ ᱛᱟᱠᱚ ᱱᱚᱣᱟ ᱠᱚ ᱞᱟᱹᱭ ᱟᱵᱚᱱ ᱠᱟᱱᱟ ᱟᱨ ᱱᱚᱣᱟ ᱠᱚ ᱢᱮᱛᱟ ᱟᱵᱚᱱ ᱠᱟᱱᱟ ᱡᱮ ᱵᱚᱞᱮ ᱦᱤᱡᱩᱜ ᱠᱟᱱ 16 ᱱᱚᱵᱷᱮᱢᱵᱚᱨ ᱦᱤᱞᱳᱜ, ᱦᱮᱸ ᱜᱟᱛᱮ ᱠᱚ, ᱦᱤᱡᱩᱜ ᱠᱟᱱ 16 ᱱᱚᱵᱷᱮᱢᱵᱚᱨ ᱦᱤᱞᱳᱜ ᱜᱟᱡᱚᱞ ᱥᱮᱢᱥᱚᱠᱤ ᱵᱟᱞᱤᱠᱟ ᱥᱤᱠᱠᱷᱟ ᱱᱤᱠᱮᱛᱚᱱ, ᱡᱟᱦᱟᱸ ᱫᱚ ᱥᱠᱩᱞ ᱢᱮᱱᱟᱜᱼᱟ, ᱚᱸᱰᱮ ᱱᱟᱦᱟᱜ ᱢᱤᱫᱴᱟᱝ ᱥᱮᱢᱤᱱᱟᱨ ᱠᱚ ᱫᱚᱦᱚ ᱦᱚᱪᱚ ᱠᱟᱜᱼᱟ᱾ ᱟᱨ ᱚᱱᱟ ᱥᱮᱢᱤᱱᱟᱨ ᱨᱮ ᱱᱚᱝᱠᱟᱱ ᱢᱚᱡᱽ ᱢᱚᱡᱽ ᱠᱟᱛᱷᱟ ᱟᱵᱚ ᱵᱚᱱ ᱵᱟᱲᱟᱭ ᱧᱟᱢᱟ ᱥᱮᱵᱚᱱ ᱪᱮᱫ ᱫᱟᱲᱮᱭᱟᱜᱼᱟ᱾ ᱟᱨ ᱪᱮᱫ ᱠᱟᱜ ᱫᱚ ᱟᱹᱰᱤ ᱛᱮ ᱱᱤᱦᱟᱹᱛᱤ ᱡᱟᱹᱨᱩᱨᱤ ᱠᱟᱱᱟ ᱵᱚᱭᱦᱟ᱾ ᱡᱟᱦᱟᱸ ᱞᱮᱠᱟ ᱵᱤᱜᱽᱜᱟᱯᱚᱱ ᱦᱚᱛᱮ ᱛᱮ ᱟᱵᱚ ᱠᱚ ᱵᱟᱲᱟᱭ ᱦᱚᱪᱚ ᱠᱟᱜ ᱵᱚᱱᱟ, ᱩᱱᱠᱩ ᱥᱟᱯᱳᱨᱴ ᱮᱢ ᱡᱟᱹᱨᱩᱲ ᱠᱟᱱᱟ ᱥᱮ ᱩᱱᱠᱩ ᱴᱷᱮᱱ ᱠᱷᱚᱱ ᱪᱮᱫ ᱡᱚᱝ ᱡᱟᱹᱨᱩᱲ ᱠᱟᱱᱟ᱾ ᱛᱚ ᱚᱱᱟᱜᱤᱧ ᱢᱮᱱᱟ ᱡᱮ ᱵᱚᱞᱮ ᱚᱱᱟ ᱥᱮᱢᱤᱱᱟᱨ ᱨᱮ ᱟᱹᱰᱤ ᱟᱭᱢᱟ ᱜᱟᱱ ᱱᱚᱝᱠᱟ ᱜᱚᱢᱠᱮ ᱜᱟᱹᱠᱷᱩᱲᱤᱭᱟᱹ ᱵᱚᱭᱦᱟ, ᱡᱟᱦᱟᱸ ᱫᱚ ᱥᱚᱢᱟᱡᱽ ᱥᱩᱥᱟᱹᱨᱤᱭᱟᱹ, ᱡᱟᱦᱟᱸ ᱫᱚ ᱮᱨ ᱢᱚᱫᱽᱫᱷᱮ ᱨᱮ ᱯᱨᱚᱯᱷᱮᱥᱟᱨ ᱢᱮᱱᱟᱜ ᱠᱚᱣᱟ, ᱡᱟᱦᱟᱸᱭ ᱫᱚ ᱰᱟᱠᱛᱟᱨ ᱢᱮᱱᱟᱜ ᱠᱚᱣᱟ, ᱡᱟᱦᱟᱸᱭ ᱫᱚ ᱩᱠᱤᱞ ᱢᱮᱱᱟᱜ ᱠᱚᱣᱟ, ᱥᱟᱱᱟᱢ ᱞᱮᱠᱟᱱ ᱜᱚᱢᱠᱮ, ᱥᱟᱱᱟᱢ ᱞᱮᱠᱟᱱ ᱵᱚᱭᱦᱟ ᱫᱟᱫᱟ ᱛᱟᱠᱚ ᱢᱟᱱᱮ 16 ᱱᱚᱵᱷᱮᱢᱵᱚᱨ ᱦᱤᱞᱳᱜ ᱚᱸᱰᱮ ᱥᱮᱢᱥᱩᱠᱤ ᱥᱠᱩᱞ ᱨᱮ ᱥᱮᱴᱮᱨ ᱠᱚ ᱛᱟᱦᱮᱱ ᱠᱟᱱᱟ ᱟᱨ ᱥᱟᱱᱟᱢ ᱠᱤᱪᱷᱩ ᱟᱵᱚ ᱠᱚ ᱞᱟᱹᱭ ᱟᱵᱚᱱᱟ᱾ ᱛᱚ ᱤᱧ ᱟᱥᱚᱜ ᱠᱟᱱᱟ ᱟᱯᱮ ᱥᱟᱱᱟᱢ ᱵᱚᱭᱦᱟ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱯᱮ ᱵᱟᱲᱟᱭ ᱠᱟᱜ ᱯᱮ ᱟᱨ ᱱᱤᱦᱟᱹᱛᱤ ᱟᱯᱮ 16 ᱱᱚᱵᱷᱮᱢᱵᱚᱨ ᱦᱤᱞᱳᱜ ᱪᱟᱞᱟᱜ ᱨᱮᱱᱟᱜ ᱠᱩᱨᱩᱢᱩᱴᱩᱭ ᱛᱟᱵᱚᱱ ᱯᱮ, ᱪᱮᱥᱴᱟ ᱫᱚᱦᱚᱭ ᱛᱟᱵᱚᱱ ᱯᱮ ᱡᱮᱢᱚᱱ ᱚᱸᱰᱮ ᱯᱮ ᱥᱮᱴᱮᱨ ᱫᱟᱲᱮᱭᱟᱜ᱾ 16 ᱱᱚᱵᱷᱮᱢᱵᱚᱨ ᱨᱚᱵᱤᱵᱟᱨ ᱯᱟᱲᱟᱜ ᱠᱟᱱᱟ, ᱥᱮᱛᱟᱜ ᱵᱮᱞᱟ 10:30 ᱵᱟᱡᱮ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱤᱜᱽᱜᱟᱯᱚᱱ ᱠᱟᱱᱟ, ᱡᱟᱦᱟᱸ ᱯᱳᱥᱴᱟᱨ ᱠᱟᱱᱟ, ᱚᱱᱟ ᱠᱟᱹᱴᱤᱡ ᱵᱚᱱ ᱧᱮᱞᱟᱜᱼᱟ ᱡᱮ ᱚᱠᱚᱭ ᱚᱠᱚᱭ ᱠᱚ ᱜᱚᱢᱠᱮ ᱚᱱᱟᱨᱮ ᱥᱮᱞᱮᱫ ᱢᱮᱱᱟᱜ ᱠᱚᱣᱟ, ᱥᱟᱱᱟᱢ ᱵᱚᱱ ᱵᱟᱲᱟᱭ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱚᱱᱟ ᱡᱟᱦᱟᱸ ᱵᱤᱜᱽᱜᱟᱯᱚᱱ ᱠᱟᱱᱟ, ᱯᱳᱥᱴᱟᱨ ᱠᱟᱱᱟ, ᱯᱟᱹᱦᱤᱞ ᱨᱮ ᱦᱩᱰᱤᱧ ᱢᱟᱪᱷᱟᱛᱮ ᱚᱱᱟᱧ ᱞᱟᱹᱭ ᱟᱸᱡᱚᱢ ᱟᱵᱚᱱᱟ, ᱯᱟᱲᱦᱟᱣ ᱟᱸᱡᱚᱢ ᱟᱵᱚᱱᱟᱹᱧ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱛᱚ ᱜᱟᱛᱮ ᱠᱚ, ᱱᱚᱣᱟ ᱥᱮᱢᱤᱱᱟᱨ ᱨᱮ ᱥᱮᱴᱮᱨ ᱠᱚ ᱛᱟᱦᱮᱱ ᱠᱟᱱᱟ Assistant Professor Sukanta Murmu, Political Science, Mahatma Gandhi S College, Lalpur. 2 number ᱦᱩᱭᱩᱜ ᱠᱟᱱᱟ Assistant Professor Talu Besra, Raiganj University. 3 number Assistant Professor Sabita Soren, ᱴᱷᱤᱠ ᱜᱮᱭᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱯᱮ ᱯᱟᱲᱦᱟᱣ ᱫᱟᱲᱮᱭᱟᱜ ᱠᱟᱱᱟ, ᱡᱟᱦᱟᱸ ᱜᱳᱞ ᱢᱟᱨᱠ ᱤᱧ ᱮᱢᱟᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱟᱵᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱜᱚᱢᱠᱮ ᱠᱚ, ᱜᱟᱹᱠᱷᱩᱲᱤᱭᱟᱹ ᱜᱚᱢᱠᱮ, ᱫᱟᱫᱟ ᱛᱟᱠᱚ ᱢᱮᱱᱟᱜ ᱠᱚᱣᱟ, ᱵᱚᱭᱦᱟ ᱛᱟᱠᱚ ᱢᱮᱱᱟᱜ ᱠᱚᱣᱟ, ᱥᱟᱱᱟᱢ ᱦᱚᱲ ᱚᱱᱟ 16 ᱛᱟᱹᱨᱤᱠᱷ, 16 ᱱᱚᱵᱷᱮᱢᱵᱚᱨ ᱦᱤᱞᱳᱜ ᱥᱮᱢᱥᱚᱠᱤ ᱜᱟᱡᱚᱞ ᱵᱟᱞᱤᱠᱟ ᱵᱤᱫᱽᱫᱟᱞᱚᱭ, ᱡᱟᱦᱟᱸ ᱫᱚ ᱥᱠᱩᱞ ᱵᱚᱱ ᱢᱮᱛᱟᱣᱟᱜ ᱠᱟᱱᱟ, ᱥᱠᱩᱞ ᱨᱮ ᱦᱟᱹᱡᱤᱨ ᱠᱚ ᱛᱟᱦᱮᱱ ᱠᱟᱱᱟ, ᱩᱯᱚᱥᱛᱷᱤᱛ ᱠᱚ ᱛᱟᱦᱮᱱ ᱠᱟᱱᱟ᱾ ᱟᱨ ᱟᱹᱰᱤ ᱟᱭᱢᱟ ᱜᱚᱴᱮᱱ ᱱᱚᱝᱠᱟᱱ ᱥᱤᱠᱷᱱᱟᱹᱛᱟᱱ ᱠᱟᱛᱷᱟ ᱟᱵᱚ ᱠᱚ ᱪᱮᱫ ᱟᱵᱚᱱᱟ ᱥᱮᱠᱚ ᱞᱟᱹᱭ ᱟᱵᱚᱱᱟ᱾ ᱡᱟᱦᱟᱸ ᱞᱮᱠᱟ ᱪᱮᱛᱟᱱ ᱨᱮ ᱚᱞ ᱢᱮᱱᱟᱜᱼᱟ, ᱯᱮ ᱧᱮᱞᱮᱫ ᱠᱟᱱᱟ, "ᱥᱚᱝᱵᱤᱫᱷᱟᱱ ᱥᱮᱬᱟᱭ ᱢᱮ, ᱟᱹᱭᱫᱟᱹᱨ ᱦᱟᱛᱟᱣ ᱢᱮ᱾" ᱛᱚ ᱱᱚᱣᱟ ᱵᱟᱵᱚᱫ ᱛᱮᱜᱮ, ᱱᱚᱝᱠᱟᱱᱟᱜ ᱵᱟᱵᱚᱫ ᱜᱮ, ᱱᱚᱝᱠᱟᱱᱟᱜ ᱠᱟᱛᱷᱟ ᱜᱮ ᱟᱹᱰᱤ ᱟᱭᱢᱟ ᱜᱚᱴᱟᱝ ᱠᱟᱛᱷᱟ ᱢᱮᱱᱟᱜᱼᱟ ᱩᱱᱠᱩ ᱴᱷᱮᱱ, ᱡᱟᱦᱟᱸ ᱫᱚ ᱟᱵᱚ ᱵᱟᱵᱚᱱ ᱵᱟᱲᱟᱭᱟ᱾ ᱛᱚ ᱱᱩᱠᱩ ᱴᱷᱮᱱ ᱠᱷᱚᱱ ᱟᱵᱚ ᱵᱟᱲᱟᱭ ᱞᱟᱹᱠᱛᱤ ᱠᱟᱱ ᱛᱟᱵᱚᱱᱟ, ᱟᱨ ᱵᱟᱲᱟᱭ ᱠᱟᱛᱮ ᱚᱱᱟ ᱪᱮᱫ ᱠᱟᱛᱮ ᱱᱟᱦᱟᱜ ᱠᱟᱹᱢᱤ ᱦᱚᱨᱟ ᱞᱟᱦᱟᱭ ᱞᱟᱹᱠᱛᱤ ᱠᱟᱱ ᱛᱟᱵᱚᱱᱟ ᱵᱚᱭᱦᱟ᱾ ᱴᱷᱤᱠ ᱜᱮᱭᱟ, ᱚᱱᱟᱛᱮ ᱟᱨᱫᱟᱥ ᱢᱮᱱᱟᱜᱼᱟ, ᱱᱮᱦᱚᱨ ᱢᱮᱱᱟᱜᱼᱟ, 16 ᱛᱟᱹᱨᱤᱠᱷ, 16 ᱱᱚᱵᱷᱮᱢᱵᱚᱨ ᱦᱤᱞᱳᱜ ᱱᱟᱦᱟᱜ ᱨᱚᱵᱤᱵᱟᱨ ᱯᱟᱲᱟᱜ ᱠᱟᱱᱟ, ᱥᱮᱛᱟᱜ ᱵᱮᱞᱟ 10 ᱵᱟᱡᱮ ᱱᱟᱦᱟᱜ ᱚᱸᱰᱮ ᱡᱚᱛᱚ ᱦᱚᱲ ᱥᱮᱴᱮᱨᱚᱜ ᱛᱟᱵᱚᱱ ᱯᱮ᱾ ᱡᱟᱦᱟᱸᱭ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱡᱟᱦᱟᱸᱭ ᱡᱩᱫᱤ ᱢᱟᱞᱫᱟ ᱰᱤᱥᱴᱨᱤᱠᱴ ᱨᱮᱱ ᱠᱟᱱᱟ ᱯᱮ, ᱮᱱᱠᱷᱟᱱ ᱱᱤᱦᱟᱹᱛᱤ ᱥᱮᱴᱮᱨ ᱨᱮᱱᱟᱜ ᱪᱮᱥᱴᱟᱭ ᱛᱟᱵᱚᱱ ᱯᱮ, ᱴᱷᱤᱠ ᱜᱮᱭᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱵᱤᱜᱽᱜᱟᱯᱚᱱ ᱛᱟᱦᱮᱸ ᱠᱟᱱᱟ, ᱯᱟᱲᱦᱟᱣ ᱠᱟᱛᱮ ᱟᱸᱡᱚᱢᱟᱫ ᱵᱚᱱᱟ ᱥᱮ ᱯᱮ ᱟᱸᱡᱚᱢ ᱠᱮᱫᱟ, ᱯᱮ ᱵᱩᱡᱷᱟᱹᱣ ᱠᱮᱫᱟ, ᱥᱟᱹᱨᱤᱜᱮ ᱟᱯᱮ ᱥᱟᱱᱟᱢ ᱦᱚᱲ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱡᱮᱢᱚᱱ 16 ᱱᱚᱵᱷᱮᱢᱵᱚᱨ ᱦᱤᱞᱳᱜ, ᱭᱟᱱᱤ ᱠᱤ ᱜᱟᱯᱟ ᱢᱮᱭᱟᱝ ᱥᱮᱫ, ᱨᱚᱵᱤᱵᱟᱨ ᱦᱤᱞᱳᱜ ᱯᱟᱲᱟᱜ ᱠᱟᱱᱟ, ᱥᱮᱛᱟᱜ 10:30 ᱵᱟᱡᱮ ᱚᱱᱟ ᱜᱟᱡᱚᱞ ᱥᱮᱢᱥᱩᱠᱤ ᱥᱤᱠᱠᱷᱟ ᱱᱤᱠᱮᱛᱚᱱ ᱨᱮ ᱟᱯᱮ ᱪᱟᱞᱟᱣ ᱠᱟᱛᱮ ᱥᱟᱯᱳᱨᱴ ᱮᱢᱚᱜ ᱛᱟᱵᱚᱱ ᱯᱮ, ᱟᱨ ᱚᱸᱰᱮ ᱪᱟᱞᱟᱣ ᱠᱟᱛᱮ ᱜᱚᱲᱚ ᱫᱟᱲᱮ ᱮᱢᱚᱜ ᱯᱮ᱾ ᱟᱨ ᱥᱟᱱᱟᱢ ᱠᱤᱪᱷᱩ ᱡᱟᱦᱟᱸ ᱛᱤᱱᱟᱹᱜ ᱜᱮ ᱟᱯᱮ ᱥᱚᱢᱟᱡᱽ ᱨᱮᱱᱟᱜ ᱵᱟᱵᱚᱫ ᱛᱮ, ᱟᱹᱭᱤᱱ ᱨᱮᱱᱟᱜ ᱵᱟᱵᱚᱫ ᱛᱮ, ᱥᱚᱝᱵᱤᱫᱷᱟᱱ ᱨᱮᱱᱟᱜ ᱵᱟᱵᱚᱫ ᱛᱮ ᱟᱯᱮ ᱩᱱᱠᱩ ᱴᱷᱮᱱ ᱠᱷᱚᱱ ᱵᱟᱲᱟᱭ ᱦᱟᱛᱟᱣ ᱛᱟᱵᱚᱱ ᱯᱮ, ᱟᱨ ᱟᱯᱱᱟᱨ ᱟᱯᱱᱟᱨ ᱟᱹᱭᱫᱟᱹᱨ ᱡᱟᱦᱟᱸ ᱠᱟᱱᱟ ᱚᱱᱟ ᱥᱩᱴᱩᱡ ᱛᱩᱫ ᱛᱟᱵᱚᱱ ᱯᱮ᱾ ᱟᱨ ᱚᱫᱷᱤᱠᱟᱨ ᱢᱮᱱᱟᱜ ᱛᱟᱵᱚᱱᱟ, ᱟᱨ ᱡᱟᱦᱟᱸ ᱚᱫᱷᱤᱠᱟᱨ ᱟᱵᱚᱣᱟᱜ ᱢᱮᱱᱟᱜᱼᱟ ᱚᱱᱟ ᱵᱟᱝ ᱠᱚ ᱮᱢᱟᱵᱚᱱ ᱠᱟᱱᱟ᱾ ᱪᱮᱫᱟᱜ ᱵᱟᱝ ᱠᱚ ᱮᱢᱟᱵᱚᱱ ᱠᱟᱱᱟ? ᱥᱟᱱᱟᱢ ᱠᱤᱪᱷᱩ ᱚᱸᱰᱮ ᱚᱱᱟ ᱥᱮᱢᱤᱱᱟᱨ ᱨᱮ ᱱᱟᱦᱟᱜ ᱩᱱᱠᱩ ᱜᱚᱢᱠᱮ ᱜᱟᱹᱠᱷᱩᱲᱤᱭᱟᱹ ᱫᱟᱫᱟ ᱛᱟᱠᱚ ᱱᱟᱦᱟᱜ ᱠᱚ ᱞᱟᱹᱭ ᱟᱵᱚᱱᱟ, ᱵᱟᱲᱟᱭ ᱫᱟᱲᱮᱭᱟᱜᱼᱟ ᱵᱚᱱ ᱟᱨ ᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱟᱯᱮ ᱥᱮᱴᱮᱨᱚᱜ ᱟᱯᱮ ᱟᱨ ᱚᱸᱰᱮ ᱥᱟᱢᱤᱞᱚᱜ ᱟᱯᱮ ᱟᱨ ᱥᱟᱱᱟᱢ ᱠᱤᱪᱷᱩ ᱚᱱᱟ ᱵᱩᱡᱷᱟᱹᱣ ᱩᱱᱠᱩ ᱜᱚᱢᱠᱮ ᱫᱟᱫᱟ ᱛᱟᱠᱚ ᱴᱷᱮᱱ ᱯᱮ ᱦᱟᱛᱟᱣᱟ ᱟᱨ ᱟᱯᱱᱟᱨ ᱟᱯᱱᱟᱨ ᱦᱟᱠ ᱟᱭᱫᱟᱨ ᱱᱤᱦᱟᱹᱛᱤ ᱞᱟᱹᱲᱦᱟᱹᱭ ᱫᱚ ᱡᱟᱹᱨᱩᱲ ᱠᱟᱱ ᱜᱮᱭᱟ ᱵᱚᱭᱦᱟ᱾ ᱥᱟᱯᱳᱨᱴ ᱮᱢ ᱫᱚ ᱟᱹᱰᱤ ᱛᱮᱫ ᱡᱟᱹᱨᱩᱲᱤ ᱠᱟᱱ ᱜᱮᱭᱟ, ᱴᱷᱤᱠ ᱜᱮᱭᱟ᱾ ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱮᱱᱠᱷᱟᱱ ᱟᱯᱮᱭᱟᱜ ᱠᱚᱢᱮᱱᱴ ᱢᱟᱫᱽᱫᱷᱚᱢ ᱛᱮ ᱤᱧ ᱚᱵᱚᱥᱥᱳᱭ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾